ᱦᱟᱭ᱾ ᱟᱨ ᱱᱤᱛᱚᱜ ᱦᱟᱯᱮ ᱛᱮᱦᱮᱧ ᱞᱮ ᱛᱮᱭᱟᱨᱮᱜᱼᱟ, ᱛᱮᱦᱮᱧ ᱫᱚ ᱡᱚᱢᱟᱜ ᱠᱚᱞᱮ ᱛᱮᱭᱟᱨᱮᱜᱼᱟ᱾ ᱱᱤᱛᱚᱜ ᱫᱚ ᱱᱟᱦᱟᱜ ᱵᱚᱱ ᱨᱮᱰᱤᱭᱮᱜᱼᱟ ᱛᱟᱞᱮ ᱡᱚᱢᱟᱜ ᱵᱟᱠᱷᱨᱟ, ᱟᱨ ᱩᱱᱠᱤᱱ ᱵᱟᱨᱭᱟ ᱫᱚ ᱱᱟᱦᱟᱜ ᱛᱟᱞᱮ ᱚᱸᱰᱮ ᱪᱮᱛᱟᱱ ᱨᱮᱠᱤᱱ ᱫᱚᱱ ᱵᱟᱲᱟᱭᱮᱜᱼᱟ᱾ ᱟᱨ ᱛᱮᱦᱮᱧ ᱫᱚ ᱱᱚᱜᱼᱚᱭ ᱛᱮᱭᱟᱨᱮᱜᱼᱟ ᱵᱟᱭᱜᱚᱱᱤ᱾ ᱵᱟᱭᱜᱚᱱᱤ ᱱᱟᱦᱟᱜ ᱞᱮ ᱛᱮᱭᱟᱨ ᱞᱟᱹᱜᱤᱫ, ᱚᱠᱟ ᱞᱮᱠᱟ ᱱᱟᱦᱟᱜ ᱛᱮᱭᱟᱨᱮᱜᱼᱟ ᱦᱟᱯᱮ ᱛᱟᱞᱮ ᱢᱤᱥᱛᱨᱤ ᱱᱩᱭ, ᱞᱟᱹᱭ ᱢᱟᱭ ᱞᱟᱹᱭᱩᱜ ᱠᱟᱱᱟ ᱱᱟᱦᱟᱜ ᱪᱮᱞᱟ ᱠᱟᱱᱟᱭ ᱢᱮᱱᱛᱮ, ᱪᱮᱞᱟ ᱞᱮᱱ ᱜᱮ ᱛᱟᱦᱮᱱᱟ ᱱᱚᱣᱟ ᱵᱟᱭᱜᱚᱱᱤ ᱠᱚ ᱢᱮᱱᱟᱭ, ᱜᱚᱡᱟ ᱠᱚ ᱡᱚᱛᱚᱣᱟᱜ ᱮ ᱵᱟᱲᱟᱭᱟ᱾ ᱦᱟᱯᱮ ᱛᱮᱦᱮᱧ ᱟᱡ ᱛᱮᱜᱮ ᱛᱮᱭᱟᱨᱮᱜᱼᱟᱭ ᱱᱟᱦᱟᱜ᱾ ᱵᱮᱸᱜᱟᱲᱮ ᱜᱮᱜᱮᱫ ᱠᱟᱱᱟ᱾ ᱵᱮᱸᱜᱟᱲ ᱚᱱᱟ ᱪᱤᱠᱟᱹ ᱮᱱᱟᱝ ᱥᱮᱸᱫᱽᱨᱟ ᱥᱮᱸᱫᱽᱨᱟ ᱛᱮ ᱵᱮᱸᱜᱟᱲ ᱞᱤᱧ ᱧᱟᱢ ᱟᱠᱟᱫᱼᱟ᱾ ᱴᱷᱤᱠ ᱜᱮᱭᱟ, ᱪᱮᱫ ᱞᱮᱠᱟᱱ, ᱴᱷᱤᱠ ᱜᱮᱭᱟ, ᱡᱮᱢᱚᱱ ᱵᱟᱭᱜᱚᱱᱤ ᱛᱮᱭᱟᱨ ᱦᱚᱸ ᱞᱚᱜᱚᱱ ᱤᱥᱤᱱᱚᱜ ᱢᱟ, ᱚᱱᱠᱟᱱᱟᱜ ᱵᱮᱸᱜᱟᱲ ᱞᱤᱧ ᱥᱮᱸᱫᱽᱨᱟ ᱟᱹᱜᱩ ᱟᱠᱟᱫᱼᱟ ᱟᱹᱰᱤ ᱠᱚᱥᱴᱚ ᱛᱮ᱾ ᱜᱮᱫ ᱜᱮ ᱟᱨᱚ ᱛᱷᱚᱜᱚ ᱵᱚᱜᱚᱜ ᱠᱟᱱᱟᱭ, ᱦᱟᱱᱮ ᱦᱟᱹᱭᱩ ᱦᱟᱹᱭᱩᱜ ᱠᱟᱱᱟᱭ᱾ ᱟᱫᱷᱟ ᱢᱟᱭ ᱜᱤᱰᱤ ᱠᱟᱜ ᱠᱟᱱ, ᱟᱫᱚ ᱪᱮᱫ ᱞᱮᱠᱟᱭ ᱛᱮᱭᱟᱨᱮᱜᱼᱟ ᱢᱟ? ᱜᱮᱫ ᱦᱚᱸ ᱛᱷᱚᱜᱚ ᱵᱚᱜᱚᱜ ᱠᱟᱱᱟ᱾ ᱢᱟᱱᱮ ᱜᱮᱜᱮᱫ ᱱᱟᱦᱟᱜ ᱚᱠᱟ ᱞᱮᱠᱟ ᱯᱮ ᱧᱮᱞᱮ ᱠᱟᱱᱟ, ᱠᱟᱹᱴᱤᱡ ᱠᱚᱢᱮᱱᱴ ᱛᱮ ᱠᱟᱛᱮ ᱨᱮᱦᱚᱸ ᱯᱮ ᱞᱟᱹᱭᱟ᱾ ᱱᱚᱝᱠᱟ ᱛᱮᱢᱟ ᱦᱟᱸᱜ ᱠᱷᱟᱹᱞᱤ ᱱᱚᱝᱠᱟ ᱛᱮᱢᱟ ᱥᱟᱵᱥᱠᱨᱟᱭᱵᱟᱨ ᱠᱚ ᱛᱟᱦᱚᱞᱮ ᱵᱟᱠᱚ ᱡᱟᱹᱥᱛᱤᱜ ᱠᱟᱱᱟ᱾ ᱚᱱᱟ ᱪᱤᱠᱟᱹ ᱟᱫᱚᱞᱮ ᱢᱮᱱᱮᱫᱼᱟ, ᱦᱟᱯᱮ ᱛᱮᱦᱮᱧ ᱫᱚ ᱚᱱᱟ ᱡᱚᱢᱟᱜ ᱵᱚᱱ ᱛᱮᱭᱟᱨᱟ, ᱯᱟᱪᱷᱮ ᱚᱱᱟ ᱠᱚ ᱧᱮᱞ ᱛᱮ ᱥᱟᱵᱥᱠᱨᱟᱭᱵᱟᱨ ᱠᱚ ᱡᱟᱹᱥᱛᱤᱜᱼᱟ ᱯᱟᱪᱷᱮ᱾ ᱦᱟᱱᱮ ᱵᱮᱥᱚᱱ ᱠᱚ ᱪᱟᱹᱞᱩ ᱟᱠᱟᱫ ᱛᱟᱞᱮ ᱢᱤᱥᱛᱨᱤ ᱱᱟᱜ ᱦᱟᱯᱮ᱾ ᱤᱧ ᱦᱟᱯᱮᱧ ᱜᱚᱲᱚᱣᱟᱭ ᱠᱟᱱᱟ ᱪᱮ ᱵᱟᱝ, ᱜᱚᱲᱚ ᱫᱚ ᱦᱟᱸᱜ, ᱠᱤᱱᱛᱩ ᱡᱚᱡᱚᱢ ᱫᱚ ᱦᱟᱸᱜ ᱤᱧ ᱜᱚᱲᱚᱣᱟᱭ ᱜᱮᱭᱟ ᱛᱮᱭᱟᱨ ᱨᱮ ᱦᱚᱸ᱾ ᱡᱚᱡᱚᱢ ᱫᱚ ᱦᱟᱸᱜ ᱟᱹᱰᱤ ᱯᱩᱨᱟᱹᱧ ᱜᱚᱲᱚᱣᱟᱭᱟ, ᱟᱫᱷᱟ ᱫᱚ ᱦᱟᱸᱜ ᱵᱟᱝ ᱜᱮ, ᱵᱮᱱᱟᱣ ᱫᱚ ᱵᱟᱹᱧ ᱜᱚᱲᱚᱣᱟᱭ ᱨᱮᱦᱚᱸ᱾ ᱡᱟᱦᱟᱸ ᱜᱮ ᱧᱮᱞ ᱛᱮᱢᱟ ᱵᱚᱱ ᱪᱮᱫ ᱟᱠᱟᱱᱟ, ᱧᱮᱞ ᱧᱮᱞ ᱛᱮᱢᱟ ᱵᱚᱱ ᱧᱮᱞ ᱵᱮᱱᱟᱣ ᱟᱠᱟᱫᱟ, ᱟᱵᱚ ᱱᱤᱡᱮ ᱛᱮᱦᱚᱸ ᱪᱮᱫ ᱛᱤᱱᱟᱹᱜ ᱫᱤᱱ ᱵᱚᱱ ᱠᱤᱨᱤᱧ ᱠᱟᱛᱮ ᱵᱚᱱ ᱡᱚᱢᱟ᱾ ᱚᱦᱚ, ᱛᱤ ᱛᱮᱫᱚ ᱵᱟᱠᱚ ᱥᱤᱯᱤᱭᱟ ᱱᱚᱣᱟ ᱫᱚ᱾ ᱱᱩᱠᱩ ᱫᱚ ᱚᱱᱟ ᱤᱭᱟᱹ ᱛᱮ, ᱦᱟᱱᱟ ᱠᱤᱨᱤᱧ ᱟᱠᱟᱱᱟ, ᱤᱭᱟᱹ ᱛᱮ, ᱡᱮᱞᱤ ᱞᱮᱠᱟᱱ, ᱚᱱᱟ ᱛᱮ ᱥᱤᱯᱤᱭᱟ᱾ ᱚ, ᱚᱱᱟ ᱛᱮᱫᱚ ᱟᱹᱰᱤ ᱞᱚᱜᱚᱱ ᱦᱩᱭᱩᱜᱼᱟ ᱥᱤᱯᱤ, ᱚᱱᱟ ᱪᱤᱠᱟ ᱚᱱᱟᱛᱮ ᱥᱤᱯᱤᱭᱮᱜᱼᱟ᱾ ᱱᱚᱣᱟ ᱫᱚ ᱱᱟᱜ ᱤᱭᱟᱹ ᱪᱮᱫ ᱠᱚ ᱢᱮᱛᱟᱜᱼᱟ, ᱥᱚᱨᱦᱟᱭ ᱢᱟᱲᱟᱝ ᱨᱮ ᱱᱟᱜ ᱱᱚᱣᱟ ᱫᱚ ᱱᱟᱜ ᱛᱟᱞᱮ ᱤᱭᱟᱹ, ᱥᱚᱨᱦᱟᱭ ᱢᱟᱲᱟᱝ ᱨᱮ ᱛᱮᱭᱟᱨ ᱠᱟᱱᱟ᱾ ᱥᱚᱨᱦᱟᱭ ᱢᱟ ᱥᱮᱴᱮᱨ ᱦᱩᱭᱱᱟ, ᱟᱫᱚ ᱱᱤᱭᱟᱹ ᱫᱷᱟᱣ ᱥᱚᱨᱦᱟᱭ ᱦᱚᱸ ᱪᱮᱫ ᱞᱮᱠᱟᱜ ᱠᱟᱱᱟ, ᱥᱚᱨᱦᱟᱭ ᱢᱟ ᱦᱟᱱᱮ ᱥᱩᱨᱡᱚ ᱯᱚᱨᱟᱜᱚᱜ ᱠᱟᱱ, ᱮᱱᱠᱷᱟᱱ ᱚᱱᱟ ᱨᱮᱱᱟᱜ ᱠᱟᱹᱴᱤᱡ ᱱᱤᱭᱟᱹ ᱫᱷᱟᱣ ᱥᱚᱨᱦᱟᱭ ᱛᱮᱫ ᱵᱟᱭ ᱢᱚᱡᱟ ᱥᱮᱴᱮᱨ ᱞᱮᱱᱟ, ᱵᱟᱭ ᱪᱮᱦᱨᱟ ᱞᱮᱱᱟ ᱥᱚᱨᱦᱟᱭ ᱦᱚᱸ᱾ ᱟᱫᱚ ᱞᱮ ᱢᱮᱱᱫᱟ ᱛᱮᱦᱮᱧ ᱨᱮᱜᱮ ᱵᱚᱱ ᱛᱮᱭᱟᱨ ᱞᱮᱜᱮ, ᱛᱮᱦᱮᱧ ᱜᱮᱵᱚᱱ ᱡᱚᱢᱟ ᱢᱟᱲᱟᱝ᱾ ᱟᱨ ᱥᱚᱨᱦᱟᱭ ᱢᱟᱱᱮ ᱢᱮᱱ ᱜᱮᱭᱟ, ᱥᱚᱨᱦᱟᱭ ᱨᱮᱱᱟᱜ ᱱᱚᱛᱮ ᱱᱟᱜ ᱪᱮᱫ ᱞᱮᱠᱟ ᱠᱚ ᱪᱤᱠᱟᱹᱭᱟ, ᱚᱱᱟ ᱦᱚᱸ ᱱᱟᱜ ᱞᱮ ᱞᱟᱹᱭ ᱧᱚᱜ ᱟᱯᱮ ᱜᱮᱭᱟ᱾ ᱱᱚᱛᱮ ᱨᱮᱫᱚ ᱞᱟᱹᱭ ᱜᱮᱞᱮ ᱞᱟᱹᱭ ᱧᱚᱜ ᱟᱯᱮ ᱠᱟᱱᱟ, ᱢᱟᱲᱟᱝ ᱫᱮᱠᱷᱟᱣ ᱫᱚ ᱫᱮᱠᱷᱟᱣ ᱫᱚ᱾ ᱥᱚᱨᱦᱟᱭ ᱠᱚᱫᱚ ᱠᱷᱟᱹᱞᱤ ᱜᱮ ᱱᱚᱛᱮ ᱫᱚ, ᱠᱷᱟᱹᱞᱤ ᱜᱮ ᱢᱟᱱᱮ ᱪᱮᱫ, ᱚᱠᱚᱭ ᱟᱡ ᱢᱚᱱᱮ ᱠᱮᱫ ᱠᱷᱟᱱ ᱵᱟᱹᱛᱤ ᱞᱟᱜᱟᱣᱮᱫᱼᱟ, ᱵᱟᱝᱠᱷᱟᱱ ᱫᱚ ᱵᱟᱝ ᱜᱮ᱾ ᱚᱲᱟᱜ ᱨᱮ ᱮᱱᱛᱮ ᱨᱮᱦᱚᱸ ᱡᱚᱢ ᱦᱚᱸᱠᱚ ᱡᱚᱢ ᱠᱚᱣᱟ ᱪᱮ ᱵᱟᱝ, ᱢᱤᱢᱤᱫ ᱫᱷᱟᱣ ᱱᱚᱛᱮ ᱢᱟ ᱡᱤᱞ ᱦᱚᱸ ᱵᱟᱢ ᱧᱟᱢᱟ ᱪᱮᱫ ᱡᱚᱠᱷᱚᱡ᱾ ᱛᱮᱦᱮᱧ ᱞᱤᱧ ᱪᱟᱞᱟᱣᱟ ᱫᱚ ᱟᱹᱰᱤ ᱠᱚᱢ ᱠᱚ ᱜᱮᱫᱮᱫ ᱠᱚᱣᱟ, ᱚᱱᱠᱟ ᱡᱤᱞ ᱦᱚᱸ ᱵᱟᱹᱱᱩᱜ ᱠᱚᱣᱟ, ᱦᱟᱹᱠᱩ ᱦᱚᱸ ᱟᱹᱰᱤ ᱠᱚᱢ ᱠᱚ ᱚᱰᱚᱠ ᱟᱠᱟᱫ ᱠᱚᱣᱟ ᱢᱟᱨᱠᱮᱴ ᱨᱮᱦᱚᱸ, ᱡᱤᱞ ᱦᱟᱹᱠᱩ ᱩᱱᱟᱹᱜ ᱵᱟᱹᱱᱩᱜᱼᱟ᱾ ᱮᱱᱠᱷᱟᱱ ᱟᱫᱚᱧ ᱢᱮᱱᱮᱫᱼᱟ ᱛᱮᱦᱮᱧ ᱫᱚ ᱦᱟᱯᱮ ᱛᱮᱦᱮᱧ ᱫᱚ ᱫᱷᱤᱱᱟᱹᱝ ᱫᱚ ᱵᱟᱭᱜᱚᱱᱤ ᱠᱚ ᱟᱨ ᱚᱱᱟ ᱪᱮᱫ ᱠᱚ ᱯᱚᱠᱲᱤ ᱠᱚ ᱱᱟᱦᱟᱜ ᱯᱮ ᱛᱮᱭᱟᱨ ᱧᱚᱜᱟ᱾ ᱯᱮᱸᱭᱟᱡᱽ ᱠᱚᱫᱚ ᱜᱮᱫ ᱟᱠᱟᱫᱼᱟᱭ᱾ ᱚᱠᱟ ᱥᱮᱱ ᱠᱮᱜᱼᱟᱢ ᱯᱮᱸᱭᱟᱡᱽ ᱫᱚ, ᱚᱠᱟ ᱨᱮᱪᱚᱢ ᱫᱚᱦᱚ ᱟᱠᱟᱫᱟ? ᱚ ᱦᱚᱸ, ᱯᱮᱸᱭᱟᱡᱽ ᱟᱫᱚ ᱫᱟᱥᱤ ᱧᱮᱞ ᱧᱚᱜ ᱢᱮᱱᱟᱜᱼᱟ ᱪᱮ ᱵᱟᱹᱱᱩᱜᱼᱟ? ᱵᱟᱝ, ᱱᱚᱜᱼᱚᱭ ᱛᱚᱨᱟ ᱯᱮᱸᱭᱟᱡᱽ ᱦᱚᱸ ᱢᱮᱱᱟᱜ ᱜᱮᱭᱟ, ᱱᱚᱜᱼᱚᱭ ᱛᱚᱨᱟ᱾ ᱯᱚᱠᱲᱤ ᱛᱮᱭᱟᱨ ᱞᱟᱹᱜᱤᱫ ᱯᱮᱸᱭᱟᱡᱽ ᱦᱚᱸ ᱢᱮᱱᱟᱜ ᱜᱮᱭᱟ, ᱱᱚᱜᱼᱚᱭ ᱨᱮᱰᱤ ᱜᱮᱭᱟ ᱯᱮᱸᱭᱟᱡᱽ ᱦᱚᱸ, ᱱᱚᱜᱼᱚᱭ ᱛᱚᱨᱟ᱾ ᱱᱚᱜᱼᱚᱭ ᱛᱚᱨᱟ ᱧᱮᱞ ᱯᱮᱸᱭᱟᱡᱽ ᱦᱚᱸ ᱚᱱᱟ, ᱟᱨ ᱦᱟᱱᱟ ᱱᱚᱜᱼᱚᱭ ᱛᱚᱨᱟ ᱵᱮᱸᱜᱟᱲ ᱦᱚᱸ ᱨᱮᱰᱤᱭᱮᱱᱟ, ᱵᱮᱸᱜᱟᱲ ᱦᱚᱸ ᱨᱮᱰᱤᱭᱮᱱᱟ ᱱᱚᱜᱼᱚᱭ ᱛᱚᱨᱟ᱾ ᱟᱨ ᱪᱮᱫ ᱠᱚ ᱢᱮᱛᱟᱜ ᱠᱟᱱᱟ, ᱱᱚᱰᱮ ᱵᱮᱥᱚᱱ ᱦᱚᱸ ᱨᱮᱰᱤᱭᱮᱱᱟ᱾ ᱵᱮᱥᱚᱱ ᱦᱚᱸ ᱨᱮᱰᱤᱭᱮᱱᱟ, ᱱᱚᱜᱼᱚᱭ ᱛᱟᱨᱟ ᱵᱮᱥᱚᱱ ᱦᱚᱸ ᱨᱮᱰᱤᱭᱮᱱᱟ᱾ ᱟᱨ ᱥᱩᱱᱩᱢ ᱦᱚᱸ ᱚᱱᱮ ᱨᱮᱰᱤᱭᱮᱱᱟ, ᱨᱮᱰᱤᱜ ᱠᱟᱱᱟ ᱱᱟᱦᱟᱜ, ᱢᱟᱱᱮ ᱥᱩᱱᱩᱢ ᱫᱩᱞ ᱟᱠᱟᱫ, ᱟᱹᱣᱨᱤ ᱨᱮᱰᱤᱜᱼᱟ, ᱨᱮᱰᱤ ᱫᱚ᱾ ᱟᱫᱚ ᱱᱚᱰᱮ ᱠᱷᱚᱱ ᱢᱟ ᱦᱟᱹᱴᱤᱧ ᱢᱟ ᱱᱟᱦᱟᱜ ᱵᱟᱞᱮ ᱫᱟᱲᱮᱭᱟᱯᱮᱭᱟ, ᱱᱚᱝᱠᱟ ᱢᱟ ᱱᱚᱰᱮ ᱜᱮ ᱱᱟᱦᱟᱜ ᱞᱮ ᱪᱩᱨᱩᱡ ᱵᱟᱲᱟ ᱧᱚᱜ ᱠᱟᱜᱼᱟ ᱱᱟᱦᱟᱜ ᱱᱤᱝᱠᱟᱹ᱾ ᱤᱱᱟᱹ ᱠᱚᱛᱮ ᱜᱮ ᱱᱟᱦᱟᱜ ᱛᱟᱵᱚ ᱡᱚᱛᱚ ᱦᱚᱲ ᱵᱚᱱ ᱥᱟᱯᱟᱵ ᱢᱟ ᱢᱮᱱᱛᱮ ᱱᱟᱦᱟᱜ, ᱚᱱᱟ ᱟᱵᱚ ᱦᱚᱸ ᱚᱱᱠᱟ ᱜᱮ, ᱟᱫᱚ ᱵᱚᱸᱜᱟ ᱦᱚᱸ ᱚᱱᱠᱟ ᱜᱮ ᱵᱷᱤᱛᱟᱹᱨ ᱨᱮᱵᱚᱱ ᱵᱚᱸᱜᱟᱭᱟ ᱟᱵᱚ, ᱮᱱᱮ ᱛᱚᱵᱮ ᱠᱷᱟᱱ ᱜᱚᱸᱥᱟᱭ ᱡᱚᱛᱚ ᱜᱮᱞᱮ ᱮᱢᱟ ᱯᱮ ᱠᱟᱱᱟ, ᱪᱟᱞ ᱟᱯᱮ ᱠᱟᱱᱟᱞᱮ, ᱡᱚᱛᱚ ᱜᱮᱞᱮ ᱮᱢᱟ ᱯᱮ ᱠᱟᱱᱟ ᱵᱚᱱ ᱥᱟᱦᱟ ᱨᱮ᱾ ᱚᱸᱰᱮ ᱠᱷᱚᱱᱟᱜ ᱜᱮ ᱞᱮ ᱪᱮᱫ ᱟᱠᱟᱫᱟ, ᱡᱚᱛᱚ ᱜᱮ ᱱᱟᱦᱟᱜ ᱚᱱᱠᱟ ᱜᱮ ᱱᱚᱰᱮ ᱦᱚᱸ ᱢᱟ ᱡᱚᱛᱚ ᱦᱚᱲ ᱜᱮᱵᱚᱱ ᱡᱚᱢ ᱥᱟᱶ ᱜᱮᱭᱟ ᱢᱮᱱᱛᱮ᱾ ᱡᱚᱛᱚ ᱦᱚᱲ ᱜᱮᱵᱚᱱ ᱡᱚᱢ ᱥᱟᱶ ᱜᱮᱭᱟ ᱢᱮᱱᱛᱮ ᱱᱟᱦᱟᱜ ᱵᱚᱱ ᱤᱭᱟᱹᱭᱟ, ᱧᱮᱞᱟ ᱱᱟᱦᱟᱜ᱾ ᱧᱮᱞ ᱠᱮᱜᱼᱟ ᱱᱟᱦᱟᱜ ᱵᱚᱱ, ᱢᱟᱱᱮ ᱞᱮ ᱵᱷᱟᱹᱵᱤᱭᱟ ᱡᱚᱛᱚ ᱦᱚᱲ ᱜᱮᱵᱚᱱ ᱡᱚᱢ ᱠᱮᱜᱼᱟ ᱢᱮᱱᱛᱮ, ᱟᱨ ᱵᱟᱵᱚᱱ ᱧᱮᱞ ᱠᱷᱟᱱ ᱱᱟᱦᱟᱜ ᱞᱮ ᱵᱷᱟᱹᱵᱤᱭᱟ, ᱢᱟᱱᱮ ᱚᱠᱚᱭ ᱠᱚᱪᱚ ᱵᱟᱠᱚ ᱥᱟᱴᱟᱣ ᱞᱮᱱᱟ ᱛᱟᱞᱮ᱾ ᱥᱩᱱᱩᱢ ᱠᱚ ᱛᱟᱵᱚ ᱞᱚᱞᱚᱭᱮᱱᱟ, ᱯᱷᱮᱠᱴᱨᱤ ᱮᱦᱚᱵ ᱮᱱᱟ᱾ ᱱᱤᱛᱚᱜ ᱯᱷᱮᱠᱴᱨᱤ ᱫᱚ ᱯᱩᱨᱟᱹ ᱪᱟᱹᱞᱩᱭᱮᱱᱟ ᱱᱟᱦᱟᱜ᱾ ᱱᱚᱣᱟ ᱵᱮᱸᱜᱟᱲ ᱠᱚ ᱚᱱᱮ ᱛᱟᱨᱟ ᱪᱮᱫ ᱞᱮᱠᱟ ᱯᱚᱠᱟᱭᱮᱜᱼᱟ, ᱧᱮᱞ ᱧᱚᱜ ᱯᱮ, ᱧᱮᱞ ᱧᱚᱜ ᱯᱮ ᱚᱱᱮ ᱛᱟᱨᱟ᱾ ᱵᱮᱸᱜᱟᱲ ᱱᱟᱦᱟᱜ ᱱᱤᱛᱚᱜ ᱫᱚ ᱢᱟᱲᱟᱝ ᱵᱟᱭᱜᱚᱱ ᱜᱮ ᱛᱮᱭᱟᱨᱮᱜᱼᱟᱭ᱾ ᱟᱨ ᱫᱤᱥᱚᱢ ᱥᱮᱱ ᱨᱮᱦᱚᱸ ᱛᱟᱞᱮ ᱵᱟᱨᱭᱟ ᱥᱯᱮᱥᱟᱞ ᱵᱷᱤᱭᱩᱣᱟᱨᱥ ᱢᱮᱱᱟᱜ ᱠᱤᱱᱟ, ᱩᱱᱠᱤᱱ ᱦᱚᱸ ᱵᱟᱨ ᱦᱚᱲ ᱞᱮ ᱦᱟᱹᱴᱤᱧ ᱧᱚᱜ ᱠᱤᱱᱟ᱾ ᱥᱯᱮᱥᱟᱞ ᱵᱷᱤᱭᱩᱣᱟᱨᱥ ᱩᱱᱠᱤᱱ ᱫᱚ ᱡᱟᱦᱟᱸᱭ ᱪᱮ ᱢᱟᱱᱮ ᱟᱞᱮ ᱨᱮᱱ, ᱟᱞᱮ ᱞᱮ ᱵᱷᱟᱹᱵᱤᱭᱮᱫ ᱠᱟᱱᱟ ᱩᱱᱠᱤᱱ ᱦᱟᱸᱜ ᱛᱟᱞᱮ ᱟᱞᱮᱭᱟᱜ ᱵᱷᱤᱰᱤᱭᱳ ᱠᱤᱱ ᱧᱮᱞᱮᱫ ᱜᱮᱭᱟ, ᱩᱱᱠᱤᱱ ᱫᱚ ᱟᱹᱰᱤ ᱥᱯᱮᱥᱟᱞ ᱵᱷᱤᱭᱩᱣᱟᱨᱥ ᱠᱟᱱᱟ ᱠᱤᱱ ᱛᱟᱞᱮ᱾ ᱩᱱᱠᱤᱱ ᱱᱟᱜ ᱢᱟᱲᱟᱝ ᱞᱮ ᱦᱟᱹᱴᱤᱧ ᱧᱚᱜ ᱠᱤᱱᱟ᱾ ᱱᱚᱜᱼᱚ ᱱᱚᱝᱠᱟ ᱚᱱᱮ ᱦᱮᱰᱮᱡᱚᱜ ᱠᱟᱱᱟ, ᱚᱱᱮ᱾ ᱟᱫᱚ ᱩᱱᱟᱹᱜ ᱠᱟᱹᱡ ᱠᱟᱹᱡ ᱮᱢ ᱠᱷᱟᱸᱡᱚᱭᱟ ᱛᱚ, ᱟᱫᱚ ᱮᱱᱠᱷᱟᱱ ᱫᱚ ᱛᱤᱱ ᱨᱮ ᱛᱟᱵᱚ ᱤᱥᱤᱱ ᱪᱟᱵᱟᱜᱼᱟ? ᱠᱚᱢ ᱠᱚᱢᱮ ᱠᱷᱟᱸᱡᱚᱭᱮᱜᱼᱟ, ᱢᱟ ᱱᱚᱝᱠᱟ ᱨᱮ ᱢᱟ ᱱᱩᱭ ᱵᱩᱲᱟᱹᱣ ᱞᱮᱭᱟᱭ᱾ ᱠᱟᱹᱴᱤᱡ ᱠᱟᱹᱴᱤᱡ ᱮ ᱠᱷᱟᱸᱡᱚᱭᱮᱜᱼᱟ, ᱦᱟᱱᱮ ᱢᱟ ᱧᱮᱞ ᱢᱮ, ᱱᱚᱜᱼᱚᱭ ᱢᱤᱫᱴᱤᱡ ᱵᱟᱨᱭᱟ ᱯᱮᱭᱟ᱾ ᱱᱚᱝᱠᱟ ᱨᱮ ᱵᱩᱲᱟᱹᱣ ᱞᱮᱭᱟᱭ ᱢᱟ᱾ ᱟᱫᱚ ᱪᱮᱞᱟᱝ ᱫᱚ ᱥᱟᱦᱟᱵ ᱵᱚᱱ ᱰᱷᱮᱨ ᱫᱚ᱾ ᱟᱨᱮ ᱢᱮᱛᱟ ᱞᱮ ᱠᱟᱱᱟᱭ, ᱵᱟᱝᱟ, ᱪᱮᱨᱦᱟ ᱛᱮᱵᱚᱱ ᱡᱚᱢᱟ ᱪᱮ, ᱪᱮᱨᱦᱟ ᱛᱮᱵᱚᱱ ᱡᱚᱢᱟ᱾ ᱱᱚᱜᱼᱚ ᱱᱚᱝᱠᱟ ᱫᱚ, ᱱᱚᱝᱠᱟ ᱫᱚ ᱪᱮᱨᱦᱟ ᱛᱮᱠᱚ ᱤᱥᱤᱱᱟ᱾ ᱱᱚᱣᱟ ᱤᱥᱤᱱᱟᱜ ᱜᱮ ᱦᱟᱹᱴᱤᱧ ᱟᱹᱠᱤᱱ ᱩᱱᱠᱤᱱ ᱜᱤᱫᱽᱨᱟᱹ᱾ ᱡᱚᱢ ᱫᱚ ᱴᱷᱤᱠ ᱜᱮᱭᱟ ᱦᱟᱸᱜ᱾ ᱩᱱᱠᱤᱱ ᱦᱚᱸ ᱱᱟᱜ ᱟᱫᱚ ᱡᱚᱢ ᱡᱚᱠᱷᱮᱡ ᱱᱟᱜ ᱞᱮ ᱦᱟᱹᱴᱤᱧ ᱟᱹᱠᱤᱱᱟ᱾ ᱢᱤᱫ ᱫᱷᱟᱣ ᱛᱮ ᱱᱟᱜ ᱡᱚᱛᱚ ᱦᱚᱲ ᱞᱮ ᱡᱚᱢ ᱠᱷᱟᱹᱛᱤᱨ ᱟᱫᱚ ᱩᱱᱠᱤᱱ ᱦᱚᱸ ᱞᱮ ᱦᱟᱹᱴᱤᱧ ᱟᱹᱠᱤᱱᱟ᱾ ᱵᱮᱥ ᱞᱮᱠᱟ ᱤᱥᱤᱱ ᱦᱚᱪᱚᱭ ᱢᱮ᱾ ᱟᱫᱚᱧ ᱞᱟᱹᱭ ᱧᱚᱜ ᱟᱠᱟᱫ, ᱜᱚᱲᱚ ᱫᱚ ᱦᱟᱸᱜ ᱵᱟᱹᱧ ᱜᱚᱲᱚᱣᱟᱭ ᱠᱟᱱᱟ ᱛᱮᱦᱮᱧ ᱫᱚ, ᱟᱡ ᱜᱮ ᱛᱮᱭᱟᱨᱮᱜᱼᱟᱭ ᱛᱟᱞᱮ᱾ ᱟᱫᱚ ᱢᱤᱥᱛᱨᱤ ᱜᱮᱥᱮ, ᱤᱧ ᱫᱚ ᱦᱮᱞᱯᱚᱨ ᱠᱟᱹᱱᱟᱹᱧ ᱦᱟᱸᱜ᱾ ᱤᱧ ᱫᱚ ᱢᱤᱥᱛᱨᱤ ᱫᱚ ᱦᱟᱸᱜ ᱤᱧ ᱵᱟᱝ ᱠᱟᱱᱟ, ᱦᱮᱞᱯᱚᱨ ᱠᱟᱹᱱᱟᱹᱧ᱾ ᱦᱟᱱᱮ ᱢᱟ ᱦᱩᱭ ᱜᱚᱫ ᱠᱮᱜᱼᱟᱭ᱾ ᱪᱮᱫ ᱪᱤᱠᱟᱹᱭᱟ? ᱪᱮᱫ ᱞᱮᱠᱟᱭ ᱤᱥᱤᱱ ᱟᱠᱟᱫ ᱮᱱᱛᱮ ᱚᱱᱟ ᱡᱚᱢ ᱞᱮ ᱚᱱᱟ ᱴᱷᱤᱠᱟᱹᱜᱼᱟ᱾ ᱟᱨ ᱢᱤᱫᱴᱤᱡ ᱛᱟᱞᱮ ᱱᱟᱜ ᱢᱮᱱᱟᱭᱟ, ᱩᱱᱤ ᱢᱮᱱᱟ ᱴᱤᱠᱟᱹ ᱫᱤᱭᱳᱭ ᱢᱮᱱᱮᱜᱼᱟ, ᱡᱚᱢ ᱥᱟᱱᱟᱭᱮ ᱠᱟᱱᱟ᱾ ᱛᱚᱵᱮ ᱢᱟᱥᱮ᱾ ᱟᱨ ᱵᱮᱱᱟᱣ ᱱᱟᱦᱟᱜ ᱞᱮ ᱜᱟᱱᱮᱜᱼᱟ ᱪᱮ ᱵᱟᱝᱟ ᱛᱟᱞᱮ, ᱠᱟᱹᱴᱤᱡ ᱠᱚᱢᱮᱱᱴ ᱠᱟᱛᱮ ᱫᱚ ᱞᱟᱹᱭ ᱧᱚᱜ ᱟᱞᱮ ᱯᱮ᱾ ᱧᱮᱞ ᱟᱯᱮ ᱡᱟᱦᱟᱸᱭ ᱜᱮ ᱱᱟᱦᱟᱜ ᱠᱚᱢᱮᱱᱴ ᱧᱚᱜ ᱟᱞᱮ ᱯᱮ᱾ ᱢᱟᱱᱮ ᱧᱮᱞ ᱛᱮᱦᱚᱸ ᱥᱤᱵᱤᱞ ᱧᱮᱞᱚᱜ ᱠᱟᱱᱟ ᱪᱮ ᱵᱟᱝ ᱥᱤᱵᱤᱞ ᱧᱮᱞᱚᱜ ᱠᱟᱱᱟ, ᱤᱱᱟᱹ ᱨᱮᱦᱚᱸ ᱠᱟᱹᱴᱤᱡ ᱞᱟᱹᱭ ᱧᱚᱜ ᱟᱞᱮ ᱯᱮ᱾ ᱠᱚᱢᱮᱱᱴ ᱠᱟᱛᱮ ᱞᱟᱹᱭ ᱧᱚᱜ ᱟᱞᱮ ᱯᱮ, ᱥᱤᱵᱤᱞᱟ ᱪᱮ ᱱᱟᱦᱟᱜ ᱵᱟᱝᱟ᱾ ᱱᱚᱜᱼᱚ ᱱᱚᱝᱠᱟ ᱦᱟᱱᱮ ᱦᱮᱰᱮᱡᱚᱜ ᱠᱟᱱᱟ᱾ ᱱᱚᱣᱟ ᱫᱚ ᱱᱟᱦᱟᱜ ᱯᱟᱞᱮ ᱛᱚ ᱵᱟᱭᱜᱩᱲᱤ ᱫᱚ ᱱᱟᱦᱟᱜ ᱯᱟᱞᱮ ᱦᱩᱭ ᱤᱫᱤ ᱫᱷᱟᱨᱟ ᱜᱚᱫᱚᱜ ᱠᱟᱱᱟ᱾ ᱚᱱᱟ ᱯᱚᱨᱮ ᱱᱟᱦᱟᱜ ᱟᱨᱦᱚᱸ ᱪᱮᱫ ᱚᱱᱠᱟ ᱚᱱᱟ ᱤᱭᱟᱹ, ᱪᱮᱫ ᱚᱱᱟ ᱯᱚᱠᱲᱤ, ᱯᱚᱠᱲᱤ ᱵᱟᱠᱷᱨᱟ ᱱᱟᱦᱟᱜ ᱟᱨᱦᱚᱸ ᱯᱨᱤᱯᱟᱨᱮᱥᱚᱱ, ᱯᱚᱠᱲᱤ ᱵᱟᱠᱷᱨᱟ ᱱᱟᱦᱟᱜ ᱯᱨᱤᱯᱟᱨᱮᱥᱚᱱ ᱢᱟ ᱦᱩᱭ ᱟᱠᱟᱱ ᱜᱮᱭᱟ᱾ ᱟᱞᱮ ᱫᱚ ᱜᱩᱞᱟᱹᱭ ᱜᱩᱞᱟᱹᱭ ᱞᱮ ᱜᱮᱫ ᱟᱠᱟᱫᱼᱟ ᱵᱟᱭᱜᱩᱲᱤ ᱫᱚ, ᱜᱩᱞᱟᱹᱭ ᱜᱩᱞᱟᱹᱭ ᱞᱮ, ᱦᱮᱸ, ᱜᱩᱞᱟᱹᱭ ᱜᱩᱞᱟᱹᱭ ᱜᱮᱫᱟᱜ ᱵᱟᱭᱜᱩᱲᱤ ᱞᱮ ᱡᱚᱢᱮᱫᱼᱟ᱾ ᱚᱱᱟ ᱟᱨ ᱤᱭᱟᱹ ᱪᱮᱫ ᱠᱚ ᱢᱮᱛᱟᱜᱼᱟ, ᱚᱱᱟ ᱵᱚᱫᱽᱲᱟ ᱦᱟᱴ, ᱡᱟᱢᱫᱟ ᱦᱟᱴ ᱨᱮᱫᱚ ᱚᱱᱟ ᱜᱩᱞᱟᱹᱭ ᱜᱩᱞᱟᱹᱭ ᱟᱫᱚ ᱩᱱᱟᱹᱜ ᱫᱚ ᱵᱟᱠᱚ ᱟᱹᱠᱷᱨᱤᱧᱟ, ᱜᱩᱞᱟᱹᱭ ᱜᱩᱞᱟᱹᱭᱟᱜ ᱫᱚ᱾ ᱧᱮᱞ ᱛᱮᱢᱟ ᱱᱟᱦᱟᱜ ᱡᱚᱢ ᱥᱟᱱᱟ ᱜᱚᱫ ᱞᱮᱜᱮ ᱟᱞᱮ ᱦᱚᱸ ᱟᱹᱣᱨᱤ ᱠᱷᱚᱱᱟᱜ ᱜᱮ᱾ ᱟᱨ ᱚᱱᱟ ᱡᱚᱢ ᱢᱮ ᱢᱟᱲᱟᱝ ᱞᱟᱡ ᱵᱤ ᱞᱮᱱ ᱜᱮ, ᱚᱱᱟ ᱯᱚᱨᱮ ᱥᱤᱵᱤᱞ ᱵᱟᱝ ᱥᱤᱵᱤᱞ ᱫᱚ ᱛᱟᱭᱚᱢ ᱠᱟᱛᱷᱟ᱾ ᱦᱳᱴᱮᱞ ᱨᱮᱱᱟᱜ ᱠᱤᱨᱤᱧ ᱠᱟᱛᱮ ᱵᱚᱱ ᱟᱹᱜᱩᱭᱮᱫᱼᱟ, ᱚᱱᱟ ᱡᱟᱦᱟᱸᱭ ᱚᱱᱟ ᱪᱟᱠᱷᱟ ᱠᱟᱛᱮ ᱢᱚᱛᱚ ᱚᱱᱟ ᱨᱮᱱᱟᱜ ᱵᱟᱵᱚᱱ ᱟᱹᱜᱩᱭᱮᱫᱼᱟ᱾ ᱛᱚᱵᱮ ᱨᱮᱦᱚᱸ ᱟᱫᱚ ᱟᱹᱜᱩ ᱠᱟᱛᱮ ᱫᱚ ᱥᱤᱠ ᱯᱩᱭᱥᱟᱹ ᱵᱚᱱ ᱮᱢ ᱠᱟᱜ ᱠᱷᱟᱱ ᱫᱚ ᱚᱱᱟ ᱫᱚᱵᱚᱱ ᱢᱮᱱᱮᱫᱼᱟ ᱥᱤᱵᱤᱞ ᱜᱮᱭᱟ᱾ ᱟᱫᱚ ᱚᱱᱟ ᱪᱤᱠᱟᱹ ᱟᱞᱮ ᱦᱚᱸᱞᱮ ᱢᱮᱱᱮᱫᱼᱟ, ᱩᱱᱤ ᱢᱤᱥᱛᱨᱤ ᱛᱟᱵᱚᱭ ᱛᱮᱭᱟᱨ ᱟᱠᱟᱫ ᱢᱟᱱᱮ ᱚᱱᱟ ᱫᱚ ᱱᱟᱜ ᱥᱤᱵᱤᱞ ᱜᱮᱭᱟ᱾ ᱵᱟᱭ ᱥᱤᱵᱤᱞ ᱞᱮ ᱨᱮᱦᱚᱸ ᱱᱟᱜ ᱥᱤᱵᱤᱞ ᱞᱮ ᱞᱟᱹᱭ ᱟᱯᱮᱭᱟ, ᱦᱳᱭ᱾ ᱟᱨ ᱚᱱᱟ ᱵᱟᱨᱭᱟ ᱥᱯᱮᱥᱟᱞ ᱵᱷᱤᱭᱩᱣᱟᱨᱥ, ᱵᱟᱨᱭᱟ, ᱩᱱᱠᱩ ᱫᱚ ᱥᱯᱮᱥᱟᱞ ᱵᱷᱤᱭᱩᱣᱟᱨ ᱠᱟᱱᱟ ᱠᱤᱱ᱾ ᱩᱱᱠᱤᱱ ᱦᱚᱸ ᱱᱟᱜ ᱠᱟᱹᱴᱤᱡ ᱠᱤᱱ ᱞᱟᱹᱭ ᱧᱚᱜᱟ ᱛᱟᱦᱞᱮ ᱪᱮᱫ ᱞᱮᱠᱟ ᱵᱩᱡᱷᱟᱹᱜ ᱠᱟᱱᱟ᱾ ᱵᱟᱭᱜᱚᱱᱤ ᱫᱚ ᱱᱟᱜ ᱛᱮᱭᱟᱨ ᱦᱩᱭ ᱜᱚᱫ ᱟᱠᱟᱫᱼᱟᱭ᱾